ᱢᱮᱱᱠᱷᱟᱱ ᱚᱱᱟ ᱜᱷᱟᱴᱥᱤᱞᱟᱹ ᱠᱚᱞᱮᱡᱽ ᱤᱧ ᱯᱟᱲᱦᱟᱜ, ᱱᱚᱛᱮ ᱦᱚᱧ ᱫᱟᱬᱟᱱ ᱛᱟᱦᱮᱱ ᱫᱟᱢᱯᱟᱲᱟ, ᱟᱨ ᱦᱟᱱᱛᱮ ᱦᱚᱧ ᱪᱟᱞᱟᱜ ᱛᱟᱦᱮᱱ ᱟᱞᱮ ᱟᱴᱠᱩᱥᱤ᱾ ᱟᱨ ᱩᱱ ᱡᱚᱠᱷᱚᱱ ᱵᱩᱨᱩ ᱵᱟᱧᱪᱟᱣ ᱨᱮᱭᱟᱜ ᱵᱤᱨᱟᱴ ᱟᱸᱫᱳᱲ ᱞᱮᱱᱟ, ᱩᱱ ᱫᱚ ᱵᱩᱨᱩ ᱤᱫᱤ ᱠᱟᱛᱮ ᱚᱱᱚᱬᱦᱮ ᱫᱚ 79 ᱨᱮ ᱯᱳᱭᱞᱳᱧ ᱚᱞ ᱠᱮᱫᱟ, 1979 ᱨᱮ᱾ ᱯᱟᱹᱦᱤᱞ ᱡᱟᱦᱟᱸ ᱛᱟᱦᱮᱸ ᱠᱟᱱᱟ ᱵᱤᱨ ᱵᱩᱨᱩ ᱜᱟᱡᱟᱲ, ᱢᱟᱜ ᱠᱟᱛᱮ ᱠᱚ ᱤᱫᱤ ᱠᱮᱜᱼᱟ ᱴᱷᱤᱠᱟᱹᱫᱟᱨ ᱵᱟᱡᱟᱨ᱾ ᱟᱨ ᱵᱩᱨᱩ ᱨᱮᱠᱚ ᱛᱩᱢᱟᱹᱞ ᱮᱫᱟ ᱟᱨᱚ ᱥᱟᱠᱟᱢ ᱯᱷᱟᱸᱰᱤ, ᱟᱨ ᱫᱤᱱᱮᱠ ᱛᱮᱫᱚ ᱦᱟᱯᱮᱱ ᱵᱚᱭᱦᱟ ᱚᱱᱟ ᱦᱚᱸᱠᱚ ᱴᱟᱺᱰᱤ᱾ ᱱᱚᱣᱟ ᱫᱚ 1979 ᱨᱮ ᱱᱚᱜᱼᱚᱱᱟ ᱚᱱᱚᱬᱦᱮ, ᱵᱩᱨᱩ ᱟᱱᱫᱳᱞᱚᱱ, ᱵᱩᱨᱩ ᱵᱟᱧᱪᱟᱣ ᱯᱮ᱾ ᱟᱨ ᱱᱚᱰᱮ ᱫᱚ ᱤᱧ ᱫᱚ ᱚᱱᱚᱞᱤᱭᱟᱹᱧ ᱵᱮᱱᱟᱣ ᱮᱱᱟ, ᱚᱱᱚᱬᱦᱤᱭᱟᱹᱧ ᱵᱮᱱᱟᱣ ᱮᱱᱟ᱾ ᱫᱟᱢᱯᱟᱲᱟᱧ ᱦᱮᱡ ᱮᱱᱟ, ᱚᱱᱟ ᱨᱮᱭᱟᱜ ᱦᱚᱸ ᱢᱤᱫᱴᱟᱝ ᱚᱱᱚᱬᱦᱮ ᱜᱷᱚᱴᱚᱱᱟ ᱪᱮᱛᱟᱱ ᱨᱤᱧ ᱚᱞ ᱠᱮᱫᱟ᱾ ᱵᱟᱵᱞᱩ ᱢᱩᱨᱢᱩ ᱛᱮᱞᱮ ᱥᱟᱭᱠᱮᱞ ᱛᱮᱞᱮ ᱦᱮᱡ ᱞᱮᱱᱟ ᱜᱷᱟᱴᱥᱤᱞᱟᱹ, ᱚᱱᱟ ᱤᱭᱟᱹ ᱠᱷᱚᱱ, ᱯᱟᱣᱲᱟ ᱠᱷᱚᱡᱟᱜ ᱦᱟᱱᱟ ᱜᱮ ᱠᱤᱲᱩ ᱠᱚᱪᱟ ᱦᱟᱴ᱾ ᱨᱩᱣᱟᱹᱲ ᱡᱚᱠᱷᱚᱡ ᱫᱚ ᱢᱤᱫᱴᱟᱝ ᱜᱷᱚᱴᱚᱱᱟ ᱜᱷᱚᱴᱟᱣ ᱮᱱᱟ, ᱚᱱᱟ ᱜᱷᱚᱴᱚᱱᱟ ᱨᱮ ᱤᱧᱟᱹᱜ ᱠᱚᱵᱤᱛᱟ ᱵᱮᱱᱟᱣ ᱮᱱᱟ᱾ ᱚᱞ ᱠᱮᱜᱼᱟᱹᱧ ᱧᱤᱫᱟᱹ 1 ᱵᱟᱡᱟ ᱧᱤᱫᱟᱹ ᱦᱳᱥᱴᱮᱞ ᱨᱮ ᱪᱟᱞᱟᱣ ᱠᱟᱛᱮᱧ ᱚᱞᱮᱜᱼᱟ, ᱰᱟᱭᱨᱤ ᱚᱞ ᱠᱟᱛᱮ᱾ ᱪᱮᱫ ᱤᱧ ᱚᱞ ᱠᱮᱜᱼᱟ? ᱫᱟᱢᱯᱟᱲᱟ ᱦᱤᱡᱩᱜ ᱨᱮᱭᱟᱜ ᱯᱳᱭᱞᱳ ᱜᱷᱚᱴᱚᱱᱟ ᱤᱧᱟᱹᱜ ᱡᱤᱵᱚᱱ ᱨᱮᱭᱟᱜ᱾ ᱟᱨ ᱚᱱᱟ ᱫᱚ ᱛᱟᱦᱮᱸ ᱠᱟᱱᱟ ᱯᱟᱞᱮᱱᱚ 79, 80, ᱚᱱᱟ 79 ᱟᱥᱯᱟᱥ ᱨᱮ᱾ ᱚᱱᱟ ᱚᱱᱚᱬᱦᱮ ᱢᱟᱥᱮ ᱠᱚᱞᱮᱡᱽ ᱠᱚᱲᱟ ᱠᱩᱲᱤ ᱜᱤᱫᱽᱨᱟᱹ ᱠᱚ ᱟᱫᱚᱢ ᱠᱚᱫᱚ ᱯᱮ ᱨᱮᱠᱚᱨᱰᱤᱝ ᱮᱜᱼᱟ ᱢᱳᱵᱟᱭᱤᱞ ᱨᱮ, ᱟᱨ ᱟᱸᱡᱚᱢ ᱯᱮ, ᱚᱞ ᱯᱮ ᱪᱮᱫ ᱞᱮᱠᱟ ᱚᱱᱚᱬᱦᱮ ᱵᱮᱱᱟᱣ ᱮᱱᱟ᱾ ᱥᱟᱶᱛᱟ ᱥᱩᱥᱟᱹᱨ ᱞᱟᱹᱜᱤᱫ ᱤᱧ ᱫᱩᱧ ᱫᱟᱬᱟᱱ ᱫᱤᱥᱚᱢ ᱯᱟᱲᱟ, ᱟᱨ ᱟᱥᱟᱲ ᱵᱚᱸᱜᱟᱧ ᱪᱟᱞᱟᱣ ᱞᱮᱱᱟ ᱧᱩᱛᱩᱢᱟᱱ ᱫᱟᱢᱯᱟᱲᱟ᱾ ᱦᱤᱡᱩᱜ ᱥᱮᱱᱚᱜ ᱦᱚᱨᱢᱟ ᱡᱤᱞᱤᱧ, ᱦᱤᱡᱩᱜ ᱥᱮᱱᱚᱜ ᱦᱚᱨᱢᱟ ᱧᱮᱞᱤᱧ, ᱧᱟᱢᱚᱜ ᱩᱥᱩᱞ ᱫᱟᱲᱟᱝ, ᱟᱨ ᱫᱟᱜ ᱛᱮ ᱦᱚᱨᱢᱟ ᱞᱮᱸᱡᱮᱫ ᱞᱮᱱᱟ, ᱵᱷᱤᱸᱫᱟᱹᱲ ᱮᱱᱟᱹᱧ ᱫᱟᱢᱯᱟ ᱫᱟᱲᱟᱝ᱾ ᱱᱚᱣᱟ ᱫᱚ ᱫᱟᱢᱯᱟᱲᱟ ᱦᱤᱡᱩᱜ ᱨᱮᱭᱟᱜ ᱜᱷᱚᱴᱚᱱᱟ᱾ 1979 ᱨᱮ ᱱᱚᱣᱟ ᱠᱚᱵᱤᱛᱟ ᱫᱚ ᱢᱤᱫᱴᱟᱝ ᱜᱷᱚᱴᱚᱱᱟ ᱦᱩᱭᱱᱟ, ᱠᱚᱵᱤᱛᱟ ᱚᱞ ᱮᱱᱟ᱾ ᱚᱱᱟ ᱫᱚ ᱱᱚᱝᱠᱟᱭᱮᱱᱟ ᱡᱮ ᱥᱟᱭᱠᱮᱞ ᱛᱮᱞᱮ ᱦᱮᱡ ᱞᱮᱱᱟ ᱰᱚᱵᱚᱞ, ᱟᱨ ᱠᱷᱚᱨᱥᱚᱛᱤ ᱜᱟᱰᱟ ᱨᱮᱫᱚᱞᱮ ᱦᱩᱡᱟᱹᱝ ᱞᱮᱱᱟ᱾ ᱚᱸᱰᱮ ᱫᱚ ᱯᱳᱞ ᱵᱟᱝ ᱛᱟᱦᱮᱸ ᱠᱟᱱᱟ, ᱟᱨ ᱧᱩᱛᱟᱹᱛ ᱨᱮ, ᱟᱨ ᱚᱱᱮ ᱚᱱᱟ ᱡᱮᱞᱮ ᱦᱩᱡᱟᱹᱝ ᱮᱱᱟᱞᱮ ᱯᱟᱞᱴᱤ ᱞᱚᱥᱚᱫ ᱯᱷᱟᱸᱠᱟ ᱛᱷᱟᱹᱭᱟᱹ, ᱟᱨ ᱦᱳᱥᱴᱮᱞ ᱨᱮ ᱪᱟᱞᱟᱣ ᱠᱟᱛᱮᱧ ᱚᱞ ᱠᱮᱫᱟ ᱡᱮ ᱥᱟᱶᱛᱟ ᱥᱩᱥᱟᱹᱨ ᱞᱟᱹᱜᱤᱫ ᱤᱧ ᱫᱩᱧ ᱫᱟᱬᱟᱱ ᱫᱤᱥᱚᱢ ᱯᱟᱲᱟ, ᱟᱥᱟᱲ ᱵᱚᱸᱜᱟᱧ ᱪᱟᱞᱟᱣ ᱞᱮᱱᱟ ᱧᱩᱛᱩᱢᱟᱱ ᱫᱟᱢᱯᱟᱲᱟ, ᱦᱤᱡᱩᱜ ᱥᱮᱱᱚᱜ ᱦᱚᱨᱢᱟ ᱡᱤᱞᱤᱧ ᱧᱟᱢᱚᱜ ᱩᱥᱩᱞ ᱫᱟᱲᱟᱝ, ᱫᱟᱜ ᱛᱮ ᱦᱚᱲᱢᱟ ᱞᱮᱸᱡᱮᱫ ᱞᱮᱱᱟ, ᱵᱷᱤᱸᱫᱟᱹᱲᱤᱱᱟᱹᱧ ᱫᱟᱢᱯᱟ ᱫᱟᱬᱟᱱ᱾ ᱱᱚᱣᱟ ᱚᱱᱚᱬᱦᱮ ᱠᱷᱚᱱ ᱜᱮ ᱤᱧ ᱫᱚ ᱚᱱᱠᱟᱧ ᱚᱞ ᱠᱮᱫᱟ, ᱚᱱᱠᱟᱧ ᱚᱞ ᱠᱮᱫᱟ, ᱡᱮ ᱚᱞᱤᱧ ᱚᱞ ᱠᱮᱫᱟ ᱡᱮ ᱨᱚᱵᱤᱱᱫᱨᱚᱱᱟᱛᱷ ᱴᱷᱟᱠᱩᱨᱟᱜ ᱜᱤᱛᱟᱧᱡᱚᱞᱤ 100 ᱵᱚᱪᱷᱚᱨ ᱯᱩᱨᱟᱹᱣ ᱮᱱᱟ, ᱡᱟᱦᱟᱸ 1913 ᱥᱟᱞ ᱨᱮ ᱱᱳᱵᱮᱞ ᱯᱩᱨᱚᱥᱠᱟᱨ ᱠᱚ ᱮᱢᱟᱫᱮᱭᱟ ᱜᱤᱛᱟᱧᱡᱚᱞᱤ, ᱚᱱᱟ ᱫᱚ ᱵᱟᱝᱞᱟ ᱪᱤᱠᱟᱧ ᱚᱞᱟ? 5 ᱥᱮᱨᱢᱟ ᱵᱚᱭᱚᱥ ᱛᱟᱦᱮᱸ ᱠᱟᱱᱟ, ᱟᱨ ᱢᱟᱥᱴᱟᱨ ᱢᱚᱥᱚᱭ ᱞᱮᱠᱟᱜᱮ ᱵᱟᱝᱞᱟ ᱛᱮᱠᱚ ᱯᱚᱲᱦᱟᱣ ᱞᱮ ᱛᱟᱦᱮᱸᱱ, ᱟᱨ ᱟᱹᱞᱤᱧ ᱫᱚ ᱥᱤᱛᱩᱝ ᱨᱮ ᱢᱤᱫ ᱠᱟᱴᱟ ᱨᱮ ᱛᱤᱸᱜᱩ ᱠᱟᱛᱮ ᱚᱱᱟ ᱠᱚ ᱢᱩᱠᱷᱚᱥᱛᱚ ᱦᱚᱪᱚ ᱞᱤᱫᱤᱧᱟ᱾ ᱚᱱᱟ ᱢᱩᱠᱷᱚᱥᱛᱚ ᱫᱚ ᱤᱧᱟᱹᱜ ᱡᱤᱣᱤ ᱚᱱᱛᱚᱨ ᱨᱮ ᱵᱮᱫᱷᱟᱣ ᱞᱮᱱᱟ᱾ ᱵᱚᱭᱚᱥ ᱛᱟᱦᱮᱸ ᱠᱟᱱᱟ 5 ᱥᱮᱨᱢᱟ, ᱟᱨ 55 ᱵᱚᱪᱷᱚᱨ ᱦᱩᱭ ᱡᱚᱠᱷᱚᱱ ᱫᱚ ᱚᱱᱟ ᱫᱚ ᱟᱹᱞᱤᱧ ᱫᱚ ᱜᱤᱛᱟᱧᱡᱚᱞᱤ ᱚᱞ ᱠᱟᱛᱮ ᱨᱚᱵᱤᱱᱫᱨᱚᱱᱟᱛᱷ ᱴᱷᱟᱠᱩᱨ ᱫᱚ ᱥᱨᱚᱫᱷᱟᱧᱡᱚᱞᱤᱧ ᱮᱢᱟᱫᱮᱭᱟ᱾ ᱱᱚᱜᱼᱚᱭ ᱜᱤᱛᱟᱧᱡᱚᱞᱤ ᱟᱨ ᱱᱚᱜᱼᱚᱭ ᱥᱟᱱᱛᱟᱲ ᱛᱮ ᱥᱨᱚᱫᱷᱟᱧᱡᱚᱞᱤ, ᱱᱚᱜᱼᱚᱭ ᱮᱢᱟᱢ ᱠᱟᱱᱟ ᱯᱩᱥᱯᱟᱧᱡᱚᱞᱤ᱾ ᱟᱨ ᱱᱚᱜᱼᱚᱭ ᱚᱞ ᱠᱤᱫᱟᱹᱧ ᱜᱤᱛᱟᱧᱡᱚᱞᱤ, ᱚᱞ ᱠᱤᱫᱟᱹᱧ 100 ᱵᱚᱪᱷᱚᱨ ᱯᱚᱨᱮ ᱛᱮ ᱱᱚᱣᱟ ᱫᱷᱟᱹᱨᱛᱤ ᱨᱮ the first tribal writer᱾ ᱱᱚᱣᱟ ᱫᱚ ᱚᱞ ᱮᱱᱟ, ᱱᱮᱴ ᱨᱮ ᱧᱮᱞ ᱯᱮ, ᱯᱷᱮᱥᱵᱩᱠ ᱨᱮ ᱧᱮᱞ ᱯᱮ, ᱡᱮ ᱜᱤᱛᱟᱧᱡᱚᱞᱤ ᱫᱚ ᱥᱮᱨᱮᱧ ᱟᱸᱡᱽᱞᱮ ᱚᱞ ᱠᱮᱜᱼᱟᱭ ᱟᱨ ᱵᱤᱥᱥᱚ ᱵᱷᱟᱨᱚᱛᱤ ᱫᱚ ᱱᱚᱣᱟ ᱚᱞ ᱪᱤᱠᱤ ᱛᱮ ᱪᱷᱟᱯᱟ ᱠᱮᱫᱟᱭ᱾ ᱱᱤᱛᱚᱜ ᱫᱚ ᱛᱩᱨᱩᱭ ᱜᱚᱴᱟᱝ ᱤᱭᱩᱱᱤᱵᱷᱟᱨᱥᱤᱴᱤ ᱨᱮ MA ᱨᱮᱠᱚ ᱯᱚᱲᱦᱟᱜ ᱞᱟᱹᱜᱤᱫ ᱱᱚᱣᱟ ᱜᱤᱛᱟᱧᱡᱚᱞᱤ ᱫᱚ᱾ ᱤᱧ ᱫᱚ ᱵᱟᱹᱧ ᱴᱷᱤᱠᱟᱹ ᱞᱮᱫᱟ ᱡᱮ ᱚᱞ ᱚᱞ ᱛᱮ ᱱᱚᱝᱠᱟ ᱚᱞᱚᱜᱚᱜᱼᱟ ᱟᱨ ᱱᱩᱱᱟᱹᱜ ᱫᱟᱢᱚᱜᱼᱟ ᱟᱨ ᱱᱩᱱᱟᱹᱜ ᱢᱟᱹᱱᱚᱜᱼᱟ ᱟᱨ ᱱᱚᱣᱟ ᱢᱟᱱᱚᱛᱚᱜᱼᱟ, ᱱᱚᱣᱟ ᱫᱚ ᱤᱧ ᱫᱚ ᱵᱟᱹᱧ ᱵᱟᱲᱟᱭ ᱞᱮᱫ ᱛᱟᱦᱮᱸ ᱠᱟᱱᱟ᱾ ᱱᱚᱣᱟ ᱫᱚ ᱵᱟᱹᱧ ᱵᱟᱲᱟᱭ ᱞᱮᱫ ᱛᱟᱦᱮᱸ ᱠᱟᱱᱟ᱾ ᱛᱚ ᱡᱟᱜᱮ ᱚᱱᱟ ᱜᱤᱛᱟᱧᱡᱚᱞᱤ ᱚᱞ ᱮᱱᱟ, ᱚᱞ ᱠᱤᱫᱟᱹᱧ ᱢᱚᱫᱷᱩᱥᱟᱞᱟ᱾ ᱚᱢᱤᱛᱟᱵᱷ ᱵᱚᱪᱪᱚᱱ ᱟᱡ ᱵᱟᱵᱟ ᱠᱤᱛᱟᱹᱵ ᱨᱮᱭᱟᱜ ᱦᱩᱭᱩᱜ ᱠᱟᱱᱟ ᱢᱚᱫᱷᱩᱥᱟᱞᱟ᱾ ᱤᱧ ᱚᱞ ᱠᱮᱫ ᱢᱟᱛᱠᱚᱢ ᱨᱟᱥᱟ᱾ ᱟᱨ ᱮᱥᱟ ᱯᱟᱥᱱᱟᱣ ᱮᱱᱟ ᱚᱞ ᱳᱵᱷᱟᱨ ᱤᱱᱰᱤᱭᱟ᱾ ᱱᱚᱣᱟ ᱵᱟᱨᱭᱟ ᱠᱤᱛᱟᱹᱵ ᱚᱞ ᱛᱮ ᱪᱮᱫ ᱧᱟᱢ ᱮᱱᱟ? ᱱᱚᱣᱟ ᱵᱟᱨᱭᱟ ᱠᱤᱛᱟᱹᱵ ᱚᱞ ᱛᱮ ᱧᱟᱢ ᱮᱱᱟ The National Register of Translator᱾ ᱚᱱᱟ ᱥᱟᱦᱤᱛᱭᱚ ᱮᱠᱟᱰᱮᱢᱤ ᱪᱮᱱᱱᱟᱭ ᱫᱚ ᱯᱷᱟᱨᱥᱴ ᱴᱟᱭᱤᱢ ᱥᱟᱱᱛᱟᱲᱤ ᱨᱮ ᱢᱤᱫᱴᱟᱝ ᱴᱨᱟᱱᱥᱞᱮᱴᱚᱨᱟᱜ ᱧᱩᱛᱩᱢ ᱫᱚ ᱚᱸᱰᱮ ᱫᱚ ᱫᱚᱠᱷᱚᱞ ᱮᱱᱟ᱾ ᱚᱱᱟ ᱚᱞ ᱮᱱᱟ᱾ ᱚᱱᱟᱜᱮ ᱤᱧᱟᱹᱜ ᱫᱚ ᱠᱟᱹᱨᱫᱷᱟᱹᱱᱤ᱾ ᱤᱧ ᱫᱚ ᱱᱚᱣᱟ ᱫᱚ ᱫᱷᱚᱱ ᱟᱨ ᱥᱚᱢᱯᱚᱛᱛᱤ ᱟᱨᱡᱟᱣ ᱫᱚ ᱵᱟᱝᱟ, ᱱᱚᱣᱟ ᱢᱚᱜᱚᱡᱽ ᱨᱮ ᱡᱟᱦᱟᱸ ᱵᱟᱸᱫᱤ ᱟᱠᱟᱱᱟ, ᱚᱱᱟᱜᱮ ᱚᱞᱚᱜ ᱠᱟᱱᱟ, ᱚᱱᱟᱜᱮ ᱛᱚᱞᱚᱜ ᱠᱟᱱᱟ᱾ ᱟᱨ ᱛᱮᱦᱮᱧ ᱯᱚᱱᱰᱤᱛ ᱨᱚᱜᱷᱩᱱᱟᱛᱷ ᱢᱩᱨᱢᱩ ᱪᱮᱫ ᱞᱮᱠᱟᱨᱮ ᱡᱟᱭ ᱡᱤᱸᱫᱟᱹ ᱛᱟᱦᱮᱱᱟ, ᱚᱱᱟ ᱫᱚ ᱩᱭᱦᱟᱹᱨ ᱞᱮᱱᱟ 2007 ᱨᱮ, ᱟᱨ ᱚᱱᱟ 2007 ᱨᱮ ᱵᱮᱱᱟᱣ ᱮᱱᱟ Pandit Raghunath Academy of Santali Cinema and Art᱾ ᱱᱚᱣᱟ ᱨᱮᱭᱟᱜ ᱥᱚᱨᱴ ᱯᱷᱚᱨᱢ ᱫᱚ ᱦᱩᱭᱩᱜ ᱠᱟᱱᱟ, ᱤᱝᱞᱤᱥ ᱛᱮᱫᱚ ᱟᱹᱰᱤ ᱡᱤᱞᱤᱧ, ᱚᱱᱟ ᱧᱩᱛᱩᱢ ᱪᱮᱫ ᱦᱩᱭᱱᱟ? Pandit Raghunath Academy of Santali Cinema and Art, ᱚᱱᱟ ᱥᱚᱨᱴ ᱯᱷᱚᱨᱢ ᱫᱚ ᱦᱩᱭᱩᱜ ᱠᱟᱱᱟ RASCA, ᱨᱟᱹᱥᱠᱟᱹ᱾ R for Raghunath. ᱟᱫᱚ ᱨᱟᱹᱥᱠᱟᱹ ᱯᱷᱤᱞᱢ ᱯᱷᱮᱥᱴᱤᱵᱷᱟᱞ 2008 ᱠᱷᱚᱱᱟᱜ ᱦᱩᱭᱩᱜ ᱠᱟᱱᱟ, ᱡᱟᱦᱟᱸ ᱨᱮ ᱯᱨᱚᱛᱮᱠ ᱵᱚᱪᱷᱚᱨ ᱯᱩᱨᱟᱹ ᱵᱷᱟᱨᱚᱛ ᱨᱮᱭᱟᱜ ᱥᱤᱱᱮᱢᱟ ᱡᱟᱢᱥᱮᱫᱽᱯᱩᱨ ᱨᱮ ᱦᱤᱡᱩᱜ ᱠᱟᱱᱟ᱾ ᱟᱨ ᱚᱸᱰᱮ ᱫᱚ ᱵᱮᱥᱴ ᱯᱷᱤᱞᱢ ᱮᱠᱴᱟᱨ, ᱮᱠᱴᱨᱮᱥ, ᱮᱱᱮᱡ ᱥᱮᱨᱮᱧ ᱟᱨ ᱚᱱᱟ ᱡᱤᱱᱤᱥ ᱥᱤᱨᱡᱟᱹᱣ ᱮᱱᱟ᱾ ᱛᱮᱦᱮᱧ 7 ᱵᱚᱪᱷᱚᱨ ᱯᱩᱨᱟᱹᱣ ᱮᱱᱟ ᱯᱷᱤᱞᱢ ᱯᱷᱮᱥᱴᱤᱵᱷᱟᱞ᱾ ᱤᱱᱟᱹ ᱯᱚᱨᱮᱧ ᱩᱭᱦᱟᱹᱨ ᱠᱮᱭᱟ, ᱤᱱᱟᱹ ᱯᱚᱨᱮᱧ ᱩᱭᱦᱟᱹᱨ ᱠᱮᱫᱟ, ᱦᱟᱱᱟ, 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 ᱱᱚᱣᱟ᱾ ᱤᱱᱟᱹ ᱯᱚᱨᱮᱧ ᱩᱭᱦᱟᱹᱨ ᱠᱮᱫᱟ ᱡᱮ ᱟᱹᱰᱤ ᱦᱚᱲ ᱚᱱᱚᱞᱤᱭᱟᱹ ᱢᱮᱱᱟᱜ ᱠᱚᱣᱟ, ᱛᱮᱦᱮᱧ ᱠᱷᱚᱵᱚᱨ ᱠᱟᱜᱚᱡᱽ ᱵᱟᱹᱱᱩᱜ ᱛᱟᱵᱚᱱᱟ᱾ ᱛᱮᱦᱮᱧ ᱧᱮᱞ ᱯᱮ, ᱱᱚᱣᱟ ᱯᱨᱚᱵᱷᱟᱛ ᱠᱷᱚᱵᱚᱨ ᱨᱮ ᱵᱟᱹᱱᱩᱜᱼᱟ, ᱦᱤᱱᱫᱩᱥᱛᱟᱱ ᱨᱮ ᱵᱟᱹᱱᱩᱜᱼᱟ, ᱫᱚᱭᱱᱤᱠ ᱡᱟᱜᱚᱨᱚᱱ ᱨᱮ ᱵᱟᱹᱱᱩᱜᱼᱟ᱾ ᱤᱧ ᱫᱚ ᱱᱚᱣᱟ ᱨᱮᱱ ᱪᱤᱯ ᱮᱰᱤᱴᱚᱨ ᱠᱟᱹᱱᱟᱹᱧ, ᱤᱧ ᱫᱚ ᱱᱚᱣᱟ ᱨᱮᱱ ᱯᱷᱟᱣᱩᱱᱰᱟᱨ ᱠᱟᱹᱱᱟᱹᱧ, ᱤᱧ ᱫᱚ ᱱᱚᱣᱟ ᱜᱤᱧ ᱯᱟᱵᱽᱞᱤᱥ ᱮᱫᱟᱹᱧ᱾ ᱤᱧᱟᱹᱜ ᱫᱟᱭᱤᱛ ᱠᱟᱱ ᱛᱤᱧᱟᱹ ᱱᱚᱣᱟ᱾ 6 ᱪᱟᱸᱫᱚ ᱯᱩᱨᱟᱹᱣ ᱮᱱᱟ, ᱟᱨ ᱱᱚᱣᱟ 6 ᱪᱟᱸᱫᱚ ᱯᱩᱨᱟᱹᱣ ᱨᱮᱭᱟᱜ ᱦᱤᱥᱟᱹᱵ ᱠᱤᱛᱟᱹᱵ ᱫᱚ ᱛᱤᱱᱟᱹᱜ ᱵᱟᱸᱫᱤ ᱦᱩᱲᱩ ᱥᱮ ᱛᱤᱱᱟᱹᱜ ᱰᱤᱨᱢᱤ ᱪᱟᱣᱞᱮ ᱵᱚᱜᱚᱡ ᱮᱱᱟ ᱥᱮ ᱛᱤᱱᱟᱹᱜ ᱮᱱᱟ, ᱱᱚᱣᱟ ᱨᱮᱭᱟᱜ ᱦᱤᱥᱟᱹᱵ ᱵᱟᱹᱱᱩᱜᱼᱟ᱾ ᱱᱚᱣᱟ ᱢᱚᱬᱮ ᱦᱚᱲᱤᱧ ᱡᱚᱴᱟᱣ ᱠᱮᱫ ᱠᱚᱣᱟ, ᱨᱤᱴᱟᱭᱟᱨᱢᱮᱱᱴ, ᱵᱮᱝᱠ ᱪᱟᱹᱠᱨᱤ, ᱢᱟᱥᱴᱟᱨ ᱪᱟᱹᱠᱨᱤ ᱠᱚᱠᱚ ᱤᱱᱵᱷᱮᱥᱴ ᱠᱮᱜᱼᱟ᱾ ᱤᱧᱟᱹᱜ ᱡᱚᱛᱚ ᱯᱮᱱᱥᱚᱱ ᱴᱟᱠᱟ ᱱᱚᱣᱟ ᱨᱤᱧ ᱮᱢ ᱠᱮᱫᱟ᱾ ᱤᱧ ᱫᱚ ᱤᱧᱟᱹᱜ ᱯᱮᱱᱥᱚᱱ ᱴᱟᱠᱟ ᱛᱮ ᱚᱲᱟᱜ ᱫᱩᱣᱟᱹᱨ ᱫᱚ ᱵᱟᱹᱧ ᱪᱟᱞᱟᱣᱮᱜᱼᱟ, ᱤᱧᱟᱹᱜ ᱯᱮᱱᱥᱚᱱ ᱴᱟᱠᱟ ᱛᱮ ᱱᱚᱣᱟ ᱠᱷᱚᱵᱚᱨ ᱠᱟᱜᱚᱡᱽ ᱤᱧ ᱪᱟᱞᱟᱣᱮᱜᱼᱟ᱾ ᱛᱮᱦᱮᱧ 6 ᱪᱟᱸᱫᱚ ᱦᱩᱭᱱᱟ ᱱᱚᱣᱟ᱾ ᱛᱟᱦᱞᱮ ᱚᱞ ᱪᱤᱠᱤ ᱛᱮ ᱯᱳᱭᱞᱳ ᱵᱷᱟᱨᱚᱛ ᱫᱤᱥᱚᱢ ᱨᱮ ᱰᱮᱞᱤ ᱱᱤᱭᱩᱡᱽ ᱯᱮᱯᱟᱨ ᱚᱰᱚᱠ ᱮᱱᱟ᱾ ᱱᱚᱣᱟ ᱱᱚᱜᱼᱚᱭ ᱛᱟᱨᱟᱝ ᱤᱧᱟᱹᱜ ᱛᱤ ᱨᱮ ᱱᱚᱜᱼᱚᱭ ᱵᱟᱹᱜᱤ ᱦᱚᱴᱚ ᱟᱯᱮ ᱠᱟᱱᱟ ᱢᱤᱫᱴᱟᱝ᱾ ᱛᱮᱦᱮᱧ ᱫᱚ ᱡᱤᱵᱚᱱᱤ ᱤᱛᱤᱦᱟᱥ ᱯᱩᱨᱟᱹ ᱱᱚᱜᱼᱚᱭ ᱫᱚ ᱵᱤᱦᱟᱨ, ᱵᱟᱝᱜᱟᱞ, ᱩᱲᱤᱥᱥᱟ ᱛᱮᱦᱮᱧ ᱱᱚᱣᱟ ᱠᱷᱚᱵᱚᱨ ᱠᱟᱜᱚᱡᱽ ᱜᱚᱴᱟ ᱯᱟᱥᱱᱟᱣ ᱮᱱᱟ᱾ ᱱᱚᱝᱠᱟ ᱠᱟᱹᱢᱤ ᱢᱮ, ᱠᱟᱹᱢᱤ ᱫᱚ ᱚᱱᱠᱟ ᱠᱟᱹᱢᱤ ᱢᱮ᱾ ᱩᱭᱦᱟᱹᱨᱟᱹᱧ ᱤᱧ ᱵᱟᱨ ᱵᱟᱨ, ᱛᱮᱦᱮᱧ ᱚᱱᱠᱟ ᱠᱟᱹᱢᱤ ᱢᱮ, ᱯᱟᱪᱷᱮ ᱜᱟᱯᱟ ᱜᱮᱢ ᱜᱩᱡᱩᱜᱼᱟ᱾ ᱟᱢ ᱱᱚᱝᱠᱟ ᱠᱟᱹᱢᱤ ᱢᱮ, ᱡᱟᱦᱟᱸ ᱛᱤᱥ ᱦᱚᱸ ᱵᱟᱢ ᱜᱩᱡᱩᱜᱼᱟ᱾ ᱛᱮᱦᱮᱧ ᱜᱮ ᱠᱟᱹᱢᱤ ᱢᱮ, ᱯᱟᱪᱷᱮ ᱜᱟᱯᱟ ᱪᱚᱢ ᱜᱩᱡᱩᱜᱼᱟ᱾ ᱛᱮᱦᱮᱧ ᱜᱮ ᱠᱟᱹᱢᱤ ᱢᱮ, ᱢᱮᱱᱟᱢ ᱵᱟᱝ ᱟᱭᱟ ᱫᱷᱤᱱᱟᱹᱝ, ᱜᱟᱯᱟ, ᱢᱮᱭᱟᱝ, ᱵᱟᱝ, ᱵᱟᱝ, ᱤᱧ ᱦᱚᱧ ᱩᱭᱦᱟᱹᱨᱮᱜᱼᱟ ᱚᱱᱠᱟ, ᱮᱵᱚᱝ ᱠᱚᱵᱤᱛᱟᱧ ᱚᱞ ᱟᱠᱟᱫ ᱠᱤᱛᱟᱹᱵ ᱨᱮ, ᱡᱮ ᱛᱮᱦᱮᱧ ᱜᱮ ᱠᱟᱹᱢᱤ ᱢᱮ, ᱯᱟᱪᱷᱮ ᱜᱟᱯᱟ ᱪᱚᱢ ᱜᱩᱡᱩᱜᱼᱟ, ᱛᱮᱦᱮᱧ ᱱᱚᱝᱠᱟ ᱠᱟᱹᱢᱤ ᱢᱮ, ᱟᱢ ᱛᱤᱥ ᱦᱚᱸ ᱵᱟᱢ ᱜᱩᱡᱩᱜᱼᱟ᱾ ᱯᱚᱱᱰᱤᱛ ᱨᱚᱜᱷᱩᱱᱟᱛᱷ ᱢᱩᱨᱢᱩ ᱚᱞ ᱪᱤᱠᱤ ᱱᱚᱝᱠᱟᱭ ᱠᱟᱹᱢᱤ ᱠᱮᱫᱟ, ᱩᱱᱤ ᱫᱚ ᱜᱚᱡ ᱟᱠᱟᱱ ᱨᱮᱦᱚᱸ ᱵᱟᱭ ᱜᱩᱡᱩᱜᱼᱟ᱾ ᱢᱚᱨᱮ ᱡᱟᱨᱟ, ᱢᱚᱨᱮ ᱡᱟᱨᱟ ᱢᱚᱨᱮᱱᱟ᱾ ᱜᱚᱡ ᱠᱟᱛᱮ ᱦᱚᱸ ᱡᱟᱦᱟᱸᱭ ᱵᱟᱝ ᱠᱚ ᱜᱩᱡᱩᱜᱼᱟ, ᱩᱱᱠᱩ ᱜᱮ ᱫᱤᱥᱚᱢ ᱨᱮᱱ ᱵᱤᱨ᱾ ᱵᱟᱧᱪᱟᱣ ᱠᱟᱛᱮ ᱜᱮ ᱢᱤᱪᱷᱟᱹ ᱜᱮ ᱟᱡᱟᱜ ᱦᱩᱞ ᱵᱚᱛᱚᱨ ᱛᱮ ᱧᱤᱨ᱾ ᱢᱚᱨᱮ ᱡᱟᱨᱟ ᱢᱚᱨᱮᱱᱟ᱾ ᱱᱚᱣᱟ ᱫᱚ ᱥᱟᱶᱦᱮᱫ ᱠᱟᱱᱟ, ᱱᱚᱣᱟ ᱫᱚ ᱥᱟᱦᱤᱛᱛᱚ ᱠᱟᱱᱟ, ᱱᱚᱣᱟ ᱫᱚ ᱞᱤᱴᱟᱨᱮᱪᱟᱨ ᱠᱟᱱᱟ᱾ The literature is the mirror of society. ᱱᱚᱣᱟ ᱫᱚ ᱥᱟᱦᱤᱛᱛᱚ ᱠᱟᱱᱟ᱾ साहित्य ही समाज का दर्पण है। ᱱᱚᱣᱟ ᱨᱮᱦᱚᱸ ᱤᱧ ᱫᱚ ᱠᱚᱵᱤᱛᱟᱹᱧ ᱚᱞ ᱟᱠᱟᱫᱼᱟ᱾ ᱥᱟᱶᱦᱮᱫ ᱜᱮᱛᱚ ᱥᱟᱶᱛᱟ ᱨᱮᱭᱟᱜ ᱡᱤᱲᱤᱫ ᱡᱟᱲᱟᱝ ᱟᱹᱨᱥᱤ, ᱥᱟᱶᱦᱮᱫ ᱟᱹᱨᱥᱤ ᱨᱮᱜᱮ ᱧᱮᱞᱚᱜ ᱥᱟᱶᱛᱟ ᱨᱮᱭᱟᱜ ᱯᱟᱹᱨᱥᱤ᱾ ᱚᱱᱟ ᱨᱮᱦᱚᱸ ᱠᱚᱵᱤᱛᱟᱧ ᱚᱞ ᱠᱮᱜᱼᱟ᱾ ᱡᱟᱦᱟᱸ ᱜᱤᱧ ᱨᱚᱲᱮᱜᱼᱟ, ᱚᱱᱟ ᱜᱤᱧ ᱚᱞᱮᱜᱼᱟ᱾ ᱡᱟᱦᱟᱸ ᱥᱮᱱ ᱜᱤᱧ ᱪᱟᱞᱟᱜ ᱠᱟᱱᱟ, ᱚᱸᱰᱮ ᱜᱮ ᱱᱟᱜᱟᱢ ᱵᱮᱱᱟᱣ ᱤᱫᱤᱜ ᱠᱟᱱᱟ᱾ ᱚᱱᱟᱛᱮ ᱱᱟᱦᱟᱜ ᱡᱩᱣᱟᱹᱱ ᱠᱚᱲᱟ ᱠᱩᱲᱤ ᱠᱚ, ᱟᱯᱮᱧ ᱢᱮᱛᱟ ᱯᱮᱭᱟ, ᱟᱢ ᱛᱮᱦᱮᱧ ᱜᱮ ᱠᱟᱹᱢᱤ ᱢᱮ, ᱯᱟᱪᱷᱮ ᱜᱟᱯᱟ ᱜᱮᱢ ᱜᱩᱡᱩᱜᱼᱟ᱾ ᱛᱮᱦᱮᱧ ᱜᱮ ᱠᱟᱹᱢᱤ ᱢᱮ, ᱯᱟᱪᱷᱮ ᱜᱟᱯᱟ ᱜᱮᱢ ᱜᱩᱡᱩᱜᱼᱟ᱾ ᱟᱢ ᱱᱚᱝᱠᱟ ᱠᱟᱹᱢᱤ ᱢᱮ, ᱛᱤᱥ ᱦᱚᱸ ᱵᱟᱢ ᱜᱩᱡᱩᱜᱼᱟ᱾ ᱯᱚᱱᱰᱤᱛ ᱨᱚᱜᱷᱩᱱᱟᱛᱷ ᱢᱩᱨᱢᱩ ᱫᱚ ᱛᱤᱥ ᱦᱚᱸ ᱵᱟᱭ ᱜᱩᱡᱩᱜᱼᱟ᱾ ᱱᱚᱣᱟ ᱫᱷᱟᱹᱨᱛᱤ ᱨᱮ ᱛᱤᱱ ᱫᱤᱱ ᱥᱤᱧ ᱪᱟᱸᱫᱚ, ᱧᱤᱫᱟᱹ ᱪᱟᱸᱫᱚ, ᱥᱮᱨᱢᱟ ᱯᱮᱨᱮᱡ ᱤᱯᱤᱞ, ᱱᱚᱣᱟ ᱫᱷᱟᱹᱨᱛᱤ ᱨᱮ ᱢᱟᱱᱣᱟ ᱡᱤᱣᱤ ᱠᱚ ᱛᱟᱦᱮᱱᱟ, ᱩᱱ ᱫᱷᱟᱹᱵᱤᱡ ᱫᱚ ᱯᱚᱱᱰᱤᱛ ᱨᱚᱜᱷᱩᱱᱟᱛᱷ ᱢᱩᱨᱢᱩ ᱫᱚ ᱡᱟᱭ ᱡᱤᱱᱫᱟᱹ ᱛᱟᱦᱮᱱᱟ, ᱛᱤᱥ ᱦᱚᱸ ᱵᱟᱭ ᱜᱩᱡᱩᱜᱼᱟ᱾ ᱩᱱᱤ ᱫᱚ ᱚᱱᱠᱟᱭ ᱚᱞᱮ ᱥᱤᱨᱡᱚᱱ ᱟᱠᱟᱫ ᱛᱟᱵᱚᱱᱟ᱾ ᱯᱚᱱᱰᱤᱛ ᱨᱚᱜᱷᱩᱱᱟᱛᱷ ᱮ ᱢᱮᱱ ᱟᱠᱟᱫᱟ, ᱡᱟᱱᱟᱢ ᱟᱭᱳᱭ ᱱᱤᱫᱷᱟᱹᱱ ᱨᱮᱦᱚᱸ ᱩᱱᱤ ᱜᱮ ᱦᱟᱨᱟᱜᱼᱟᱭ, ᱟᱨ ᱡᱟᱱᱟᱢ ᱚᱞ ᱫᱚ ᱱᱟᱪᱟᱨ ᱨᱮᱦᱚᱸ ᱚᱱᱟ ᱛᱮᱜᱮ ᱥᱮᱬᱟᱜᱼᱟ᱾ ᱚᱱᱟᱛᱮ ᱡᱟᱦᱟᱸᱭ ᱟᱞᱚᱯᱮ ᱦᱤᱨᱠᱟᱹᱜᱼᱟ, ᱟᱵᱚᱣᱟᱜ ᱡᱟᱱᱟᱢ ᱟᱲᱟᱝ ᱚᱞ ᱟᱞᱚ ᱱᱟᱪᱟᱨ ᱱᱤᱫᱷᱟᱹᱱ ᱯᱮ ᱵᱷᱟᱹᱵᱤᱛᱟ᱾ ᱱᱚᱣᱟ ᱫᱷᱟᱹᱨᱛᱤ ᱨᱮ ᱡᱟᱦᱟᱸᱭ ᱜᱮ ᱢᱮᱱᱟᱜ ᱟᱠᱟᱫ ᱠᱚᱣᱟ, ᱡᱮ ᱡᱟᱦᱟᱨᱟᱜ ᱡᱟᱱᱟᱢ ᱟᱲᱟᱝ ᱢᱮᱱᱟᱜ ᱟᱠᱟᱫ ᱛᱟᱠᱚᱣᱟ, ᱠᱤᱥᱱᱤ ᱠᱚ ᱪᱮᱨᱚ ᱵᱮᱨᱚᱜᱼᱟ, ᱜᱷᱟᱣᱲᱟ ᱨᱟᱜ ᱵᱷᱮᱜᱟᱨ, ᱥᱤᱢ ᱨᱟᱜ ᱵᱷᱮᱜᱟᱨ ᱜᱮᱭᱟ, ᱢᱟᱨᱟᱜ ᱨᱟᱜ ᱵᱷᱮᱜᱟᱨ ᱜᱮᱭᱟ᱾ ᱢᱮᱨᱚᱢ ᱫᱚ ᱢᱮ ᱢᱮ, ᱵᱷᱤᱰᱤ ᱫᱚ ᱵᱷᱮ ᱵᱷᱮ, ᱥᱮᱛᱟ ᱯᱩᱥᱤ ᱫᱚ ᱦᱟᱹᱲᱤ ᱦᱟᱹᱲᱤ᱾ ᱡᱚᱛᱚ ᱦᱚᱲᱟᱜ ᱟᱲᱟᱝ ᱢᱮᱱᱟᱜᱼᱟ, ᱨᱚᱲ ᱢᱮᱱᱟᱜᱼᱟ᱾ ᱟᱢ ᱫᱚᱢ ᱦᱚᱲ ᱠᱟᱱᱟ, ᱟᱢᱮᱢ ᱨᱚᱲ ᱠᱟᱱᱟ, ᱟᱢᱟᱜ ᱦᱚᱸ ᱢᱮᱱᱟᱜ ᱛᱟᱢᱟ ᱚᱞ ᱪᱤᱠᱤ, ᱟᱢ ᱫᱚ ᱱᱚᱣᱟ ᱫᱚ ᱟᱞᱚᱢ ᱦᱤᱨᱠᱟᱹᱣᱟᱜᱼᱟ᱾ ᱯᱚᱱᱰᱤᱛ ᱨᱚᱜᱷᱩᱱᱟᱛᱷ ᱢᱩᱨᱢᱩᱭ ᱢᱮᱱ ᱞᱮᱫᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱚᱞ ᱢᱮᱱᱟᱜ, ᱨᱚᱲ ᱢᱮᱱᱟᱜ, ᱚᱞ ᱢᱮᱱᱟᱜ, ᱫᱷᱚᱨᱚᱢ ᱦᱚᱸ ᱢᱮᱱᱟᱜ, ᱢᱮᱱᱠᱷᱟᱱ ᱟᱢᱟᱜ ᱟᱸᱜᱚᱪ ᱵᱟᱹᱱᱩᱜᱼᱟ᱾ ᱥᱟᱱᱛᱟᱲᱤ ᱯᱟᱹᱨᱥᱤ 2003 ᱨᱮ 22 ᱰᱤᱥᱮᱢᱵᱚᱨ ᱨᱮ ᱵᱷᱟᱨᱚᱛ ᱥᱚᱨᱠᱟᱨ ᱫᱚᱭ ᱟᱸᱜᱚᱪ ᱟᱠᱟᱫᱟ᱾ ᱟᱨ ᱚᱱᱟ ᱫᱚ ᱵᱷᱟᱨᱚᱛ ᱨᱮᱭᱟᱜ ᱥᱩᱪᱤ ᱨᱮ, 8 ᱥᱤᱰᱩᱞ ᱨᱮ, ᱚᱥᱴᱚᱢ ᱚᱱᱩᱥᱩᱪᱤ, 8 ᱥᱤᱰᱩᱞ ᱨᱮ ᱚᱱᱟ ᱫᱚ ᱥᱟᱱᱛᱟᱲᱤ ᱯᱟᱹᱨᱥᱤ, ᱥᱟᱱᱛᱟᱲᱤ ᱵᱷᱟᱥᱟ ᱫᱚ ᱚᱱᱟ ᱫᱚ ᱥᱩᱪᱤ ᱵᱮᱱᱟᱣ ᱮᱱᱟ᱾ ᱟᱯᱮ ᱠᱚᱲᱟ ᱠᱩᱲᱤ ᱠᱚ ᱵᱟᱲᱟᱭ ᱠᱟᱜ ᱯᱮ, ᱱᱚᱣᱟ ᱡᱮᱱᱟᱨᱮᱞ ᱱᱚᱞᱮᱡᱽ ᱠᱟᱱᱟ, ᱱᱚᱣᱟ ᱵᱟᱲᱟᱭ ᱫᱚᱨᱠᱟᱨ, ᱱᱚᱣᱟ ᱥᱟᱢᱟᱱᱱᱚ ᱵᱤᱜᱽᱜᱟᱱ ᱵᱟᱲᱟᱭ ᱛᱮᱭᱟᱜ ᱠᱟᱛᱷᱟ ᱠᱟᱱᱟ ᱠᱤ ᱵᱷᱟᱨᱚᱛ ᱫᱤᱥᱚᱢ ᱨᱮᱭᱟᱜ 8 ᱥᱤᱰᱩᱞ, ᱵᱷᱟᱨᱚᱛ ᱨᱮᱭᱟᱜ ᱥᱚᱝᱵᱤᱫᱷᱟᱱ ᱨᱮ 8 ᱥᱤᱰᱩᱞ ᱢᱮᱱᱟᱜᱼᱟ᱾ ᱚᱱᱟ 8 ᱥᱤᱰᱩᱞ ᱨᱮᱫᱚ ᱯᱟᱹᱨᱥᱤ, ᱵᱷᱟᱥᱟ, ᱚᱱᱟ ᱠᱚ, ᱚᱱᱟ ᱨᱮ ᱴᱷᱟᱶ ᱠᱚ ᱮᱢᱟ᱾ ᱟᱨ ᱟᱵᱚᱣᱟᱜ ᱱᱤᱛ ᱫᱷᱟᱹᱵᱤᱡ ᱵᱷᱟᱨᱚᱛ ᱫᱤᱥᱚᱢ ᱨᱮᱫᱚ 24 ᱞᱮᱝᱜᱩᱭᱮᱡᱽ ᱫᱚ ᱤᱱᱰᱤᱭᱟᱱ ᱞᱮᱝᱜᱩᱭᱮᱡᱽ ᱞᱮᱠᱟᱛᱮ 8 ᱥᱤᱰᱩᱞ ᱨᱮ ᱢᱟᱱᱚᱛ ᱢᱮᱱᱟᱜᱼᱟ᱾ 24᱾ ᱟᱹᱰᱤ ᱦᱚᱲ ᱠᱚ ᱨᱚᱲᱟ, 200 ᱜᱟᱱ ᱵᱷᱟᱥᱟ ᱵᱷᱟᱨᱚᱛ ᱨᱮᱠᱚ ᱨᱚᱲᱟ, ᱢᱮᱱᱠᱷᱟᱱ ᱵᱷᱟᱨᱚᱛ ᱨᱮᱭᱟᱜ ᱥᱚᱝᱵᱤᱫᱷᱟᱱ ᱨᱮᱫᱚ 24ᱴᱤ ᱵᱷᱟᱥᱟ ᱜᱮ ᱢᱟᱱᱚᱛ ᱮ ᱧᱟᱢ ᱟᱠᱟᱫᱼᱟ᱾ 200ᱴᱤ ᱰᱟᱭᱞᱚᱜ ᱢᱮᱱᱟᱜᱼᱟ᱾ There are 200 dialogue in Indian peoples, but there are only recognized only 24 language, 8th Schedule of Indian Constitution. Bharat ᱨᱮᱭᱟᱜ ᱥᱚᱝᱵᱤᱫᱷᱟᱱ ᱟᱴ ᱫᱚᱯᱷᱟ ᱨᱮᱭᱟᱜ 8 ᱥᱤᱰᱩᱞ ᱨᱮᱫᱚ ᱢᱟᱛᱨᱚ 24ᱴᱤ ᱵᱷᱟᱥᱟ ᱢᱟᱱᱚᱛ ᱠᱚ ᱧᱟᱢ ᱟᱠᱟᱫᱼᱟ᱾ ᱚᱱᱟ ᱦᱚᱸ ᱟᱵᱚᱣᱟᱜ ᱥᱟᱱᱛᱟᱲᱤ ᱯᱟᱹᱨᱥᱤ ᱧᱟᱢ ᱟᱠᱟᱫᱼᱟᱭ 22 ᱰᱤᱥᱮᱢᱵᱚᱨ 2003 ᱨᱮ ᱧᱟᱢ ᱟᱠᱟᱫᱼᱟᱭ᱾ ᱢᱮᱱᱠᱷᱟᱱ ᱟᱵᱚᱣᱟᱜ ᱡᱷᱟᱲᱠᱷᱚᱸᱰ ᱨᱮᱫᱚ ᱛᱮᱦᱮᱧ ᱫᱚ ᱞᱟᱹᱜᱩ ᱵᱟᱹᱱᱩᱜᱼᱟ᱾ ᱛᱮᱦᱮᱧ 2003 ᱨᱮᱜᱮ ᱵᱟᱝᱜᱟᱞ ᱨᱮᱫᱚ ᱚᱸᱰᱮ ᱫᱚ ᱟᱸᱜᱚᱪ ᱮ ᱧᱟᱢ ᱠᱮᱫᱟ, ᱚᱸᱰᱮ ᱢᱟᱱᱚᱛ ᱮ ᱧᱟᱢ ᱠᱮᱫᱟ, ᱚᱸᱰᱮ ᱯᱨᱟᱭᱢᱟᱨᱤ ᱴᱤᱪᱟᱨ, MA ᱯᱚᱲᱦᱟᱣ, ᱥᱟᱱᱛᱤᱱᱤᱠᱮᱛᱚᱱ ᱨᱮ, ᱚᱞ ᱨᱮ, ᱮᱢᱟᱱ ᱨᱮ, ᱡᱮᱛᱮᱭᱟᱜ ᱨᱮ ᱛᱮᱦᱮᱧ ᱫᱚ ᱯᱚᱥᱪᱤᱢ ᱵᱟᱝᱜᱟᱞ ᱨᱮ ᱚᱞ ᱪᱤᱠᱤ ᱢᱟᱱᱚᱛ ᱟᱸᱜᱚᱪ, ᱚᱱᱟ ᱢᱟᱱᱚᱛ ᱨᱤᱠᱚᱜᱱᱤᱥᱚᱱ ᱮ ᱧᱟᱢ ᱠᱮᱭᱟ᱾ ᱢᱮᱱᱠᱷᱟᱱ ᱟᱹᱰᱤ ᱫᱩᱠ ᱨᱮᱭᱟᱜ ᱠᱟᱛᱷᱟ ᱠᱟᱱᱟ, ᱡᱷᱟᱲᱠᱷᱚᱸᱰ ᱫᱤᱥᱚᱢ ᱫᱚ ᱴᱨᱟᱭᱵᱮᱞ ᱥᱴᱮᱴ ᱠᱟᱱᱟ, ᱟᱹᱫᱤᱵᱟᱹᱥᱤ ᱨᱟᱡᱽ ᱠᱚ ᱛᱟᱦᱮᱸ ᱠᱟᱱᱟ, ᱟᱹᱫᱤᱵᱟᱹᱥᱤ ᱜᱚᱢᱠᱮ ᱠᱚ ᱛᱟᱦᱮᱸ ᱠᱟᱱᱟ ᱥᱚᱨᱠᱟᱨ ᱨᱮ, ᱢᱮᱱᱠᱷᱟᱱ ᱱᱚᱣᱟ ᱵᱟᱠᱚ ᱞᱟᱹᱜᱩ ᱫᱟᱲᱮᱭᱟᱫᱟ᱾ ᱟᱨ ᱢᱤᱫᱴᱟᱝ ᱨᱟᱹᱥᱠᱟᱹ ᱠᱟᱛᱷᱟ, ᱮᱦᱚᱵ ᱨᱮᱞᱤᱧ ᱞᱟᱹᱭ ᱠᱮᱫᱟ ᱡᱮ ᱱᱚᱵᱤᱱ ᱯᱚᱴᱱᱟᱭᱮᱠ ᱩᱲᱤᱥᱥᱟ ᱨᱮᱫᱚ 18 ᱛᱟᱹᱨᱤᱠᱷ ᱚᱸᱰᱮ ᱰᱤᱠᱞᱮᱭᱟᱨ ᱠᱮᱜᱼᱟᱭ, ᱠᱮᱵᱤᱱᱮᱴ ᱮ ᱯᱷᱚᱭᱥᱞᱟ ᱠᱮᱫᱟ ᱡᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱹᱦᱤᱛ ᱨᱮ ᱪᱷᱩᱴᱤ, ᱥᱚᱨᱠᱟᱨᱤ ᱪᱷᱩᱴᱤ᱾ ᱛᱮᱦᱮᱧ ᱫᱚ ᱥᱚᱨᱠᱟᱨᱤ ᱪᱷᱩᱴᱤ, ᱥᱠᱩᱞ ᱠᱚᱞᱮᱡᱽ ᱵᱚᱱᱫᱚ, ᱚᱸᱰᱮ ᱫᱚ ᱵᱚᱱᱫᱚ ᱮᱱᱟ᱾ ᱛᱤᱱ ᱢᱟᱨᱟᱝ ᱢᱤᱫᱴᱟᱝ ᱡᱤᱣᱤ ᱨᱮ ᱪᱮᱫ ᱞᱮᱠᱟ ᱵᱩᱡᱷᱟᱹᱜᱼᱟ ᱡᱮ ᱛᱮᱦᱮᱧ ᱱᱚᱰᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱹᱦᱤᱛ ᱠᱚ ᱢᱟᱱᱟᱣᱮᱫᱼᱟ, ᱢᱮᱱᱠᱷᱟᱱ ᱛᱮᱦᱮᱧ ᱫᱚ ᱩᱲᱤᱥᱥᱟ ᱯᱚᱱᱚᱛ ᱨᱮᱫᱚ ᱥᱚᱨᱠᱟᱨᱤ ᱪᱷᱩᱴᱤ ᱢᱟᱱᱚᱛ ᱮ ᱮᱢ ᱟᱠᱟᱫᱼᱟ᱾ ᱟᱨ ᱥᱠᱩᱞ ᱨᱮ ᱠᱚᱞᱮᱡᱽ ᱨᱮ ᱯᱟᱲᱦᱟᱣ ᱦᱩᱭᱩᱜᱼᱟ᱾ ᱟᱨ ᱥᱚᱨᱠᱟᱨᱤ ᱵᱷᱟᱵᱽ ᱛᱮ ᱜᱚᱴᱟ ᱛᱮᱦᱮᱧ ᱫᱚ ᱯᱚᱱᱰᱤᱛ ᱢᱩᱨᱢᱩ ᱠᱚ ᱢᱟᱱᱟᱣᱮ ᱠᱟᱱᱟ᱾ ᱡᱮᱵᱷᱟᱵᱮ 2 ᱚᱠᱴᱳᱵᱚᱨ ᱫᱚ ᱢᱚᱦᱟᱛᱢᱟ ᱜᱟᱱᱫᱷᱤᱭᱟᱜ ᱡᱚᱱᱚᱢ ᱫᱤᱱ ᱠᱚ ᱢᱟᱱᱟᱣᱟ, ᱡᱮᱵᱷᱟᱵᱮ 2 ᱚᱠᱴᱳᱵᱚᱨ ᱢᱚᱦᱟᱛᱢᱟ ᱜᱟᱱᱫᱷᱤᱭᱟᱜ ᱡᱚᱱᱚᱢ ᱫᱤᱱ ᱠᱚ ᱢᱟᱱᱟᱣᱟ, ᱡᱮᱵᱷᱟᱵᱮ 23 ᱡᱟᱱᱩᱣᱟᱨᱤ ᱫᱚ ᱱᱮᱛᱟᱡᱤ ᱥᱩᱵᱷᱟᱥ ᱪᱚᱱᱫᱨᱚ ᱵᱳᱥᱟᱜ ᱡᱟᱱᱟᱢ ᱢᱟᱦᱟ ᱠᱚ ᱢᱟᱱᱟᱣᱟ, ᱡᱮᱵᱷᱟᱵᱮ 15 ᱱᱚᱵᱷᱮᱢᱵᱚᱨ ᱫᱚ ᱵᱤᱨᱥᱟ ᱢᱩᱱᱰᱟ ᱡᱟᱱᱟᱢ ᱢᱟᱹᱦᱤᱛ ᱠᱚ ᱢᱟᱱᱟᱣᱟ, ᱡᱮᱵᱷᱟᱵᱮ 11 ᱯᱷᱮᱵᱽᱨᱩᱣᱟᱨᱤ ᱨᱮᱫᱚ ᱵᱟᱵᱟ ᱛᱤᱞᱠᱟᱹ ᱢᱟᱹᱡᱷᱤᱭᱟᱜ ᱡᱟᱱᱟᱢ ᱫᱤᱵᱚᱥ ᱠᱚ ᱢᱟᱱᱟᱣᱟ, ᱚᱱᱠᱟᱜᱮ ᱯᱚᱱᱰᱤᱛ ᱨᱚᱜᱷᱩᱱᱟᱛᱷ ᱢᱩᱨᱢᱩᱣᱟᱜ ᱵᱟᱹᱭᱥᱟᱹᱠᱷ ᱠᱩᱱᱟᱹᱢᱤ ᱫᱚ ᱩᱲᱤᱥᱥᱟ ᱥᱚᱨᱠᱟᱨ ᱮ ᱟᱸᱜᱚᱪ ᱠᱮᱫᱟ ᱟᱨᱮ ᱢᱟᱱᱟᱣ ᱠᱮᱫᱟ᱾ ᱟᱵᱚ ᱵᱚ ᱠᱩᱞᱤ ᱫᱟᱲᱮᱭᱟᱭᱟ, ᱟᱵᱚ ᱵᱚ ᱵᱟᱲᱟᱭ ᱫᱟᱲᱮᱭᱟᱜᱼᱟ ᱡᱮ ᱡᱷᱟᱲᱠᱷᱚᱸᱰ ᱟᱹᱫᱤᱵᱟᱹᱥᱤ ᱨᱟᱡᱽ ᱠᱟᱱᱟ, ᱟᱹᱫᱤᱵᱟᱹᱥᱤ ᱥᱚᱨᱠᱟᱨ ᱠᱚ ᱛᱟᱦᱮᱸ ᱠᱟᱱᱟ, ᱢᱩᱠᱷᱭᱚᱢᱚᱱᱛᱨᱤ ᱠᱚ ᱛᱟᱦᱮᱸ ᱠᱟᱱᱟ, ᱱᱩᱠᱩ ᱡᱚᱵᱟᱵ ᱠᱚ ᱮᱢ ᱫᱟᱲᱮᱭᱟᱜᱼᱟ᱾ ᱛᱮᱦᱮᱧ ᱡᱮᱥᱮ ᱛᱮᱦᱮᱧ ᱵᱟᱦᱨᱮ ᱦᱚᱲ ᱫᱤᱠᱩ ᱯᱩᱥᱤ ᱚᱸᱰᱮ ᱨᱟᱡᱽ ᱮᱫᱟᱭ, ᱢᱮᱱᱠᱷᱟᱱ ᱡᱷᱟᱲᱠᱷᱚᱸᱰ ᱫᱚ ᱟᱹᱫᱤᱵᱟᱹᱥᱤ ᱨᱟᱡᱽ ᱠᱟᱱᱟ᱾ ᱚᱱᱟ ᱫᱚ ᱛᱮᱦᱮᱧ ᱨᱟᱡᱽᱱᱤᱛᱤ ᱟᱠᱷᱲᱟ ᱵᱟᱝ ᱠᱟᱱᱟ᱾ ᱨᱟᱡᱽᱱᱤᱛᱤ ᱨᱮᱭᱟᱜ ᱟᱹᱰᱤᱜᱟᱱ ᱠᱟᱛᱷᱟ ᱢᱮᱱᱟᱜᱼᱟ, ᱟᱹᱰᱤᱜᱟᱱ ᱠᱟᱛᱷᱟ ᱚᱞ ᱢᱮᱱᱟᱜᱼᱟ, ᱚᱞ ᱵᱤᱞ ᱟᱠᱟᱱᱟ, ᱠᱤᱛᱟᱹᱵ ᱨᱮ, ᱤᱛᱤᱦᱟᱥ ᱨᱮ ᱯᱟᱲᱦᱟᱣ ᱯᱮ ᱪᱮᱫ ᱞᱮᱠᱟ ᱨᱮ ᱟᱞᱟᱜᱽ ᱨᱟᱡᱽ ᱵᱮᱱᱟᱣ ᱮᱱᱟ᱾ ᱛᱚᱵᱮ ᱱᱟᱦᱟᱜ ᱠᱚᱲᱟ ᱠᱚ ᱱᱤᱭᱟᱹ ᱜᱤᱧ ᱢᱮᱛᱟ ᱯᱮᱭᱟ, ᱢᱩᱪᱟᱹᱫ ᱨᱮ ᱱᱤᱭᱟᱹ ᱜᱮ, ᱯᱚᱱᱰᱤᱛ ᱨᱚᱜᱷᱩᱱᱟᱛᱷ ᱢᱩᱨᱢᱩ ᱱᱩᱱᱟᱹᱜ ᱨᱩᱥᱤᱠ ᱠᱟᱛᱷᱟᱭ ᱞᱟᱹᱭ ᱦᱚᱴᱚ ᱟᱠᱟᱫ, ᱚᱱᱟ ᱫᱚ ᱟᱹᱞᱤᱧ ᱥᱮᱠᱥᱯᱤᱭᱟᱨᱟᱜ ᱡᱟᱦᱟᱸ ᱠᱤᱛᱟᱹᱵ ᱠᱟᱱᱟ, ᱚᱱᱟ ᱠᱤᱛᱟᱹᱵ ᱨᱮᱭᱟᱜ ᱰᱟᱭᱞᱚᱜ ᱠᱚ, ᱚᱱᱚᱬᱦᱮ ᱠᱚ, ᱚᱱᱟ ᱯᱟᱲᱦᱟᱣ ᱠᱟᱛᱮ ᱦᱚᱸ ᱵᱟᱹᱧ ᱧᱟᱢ ᱞᱮᱫᱟ᱾ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱫᱚ ᱵᱤᱫᱩ ᱪᱟᱸᱫᱟᱱ, ᱚᱱᱟ ᱵᱤᱫᱩ ᱪᱟᱸᱫᱟᱱ, ᱚᱱᱟ ᱯᱚᱛᱚᱵ ᱨᱮ ᱚᱞ ᱛᱤᱭᱳᱜ ᱠᱮᱜᱼᱟᱭ᱾ ᱚᱱᱟ ᱵᱤᱫᱩ ᱪᱟᱸᱫᱟᱱ ᱯᱚᱛᱚᱵ ᱠᱷᱚᱱ ᱜᱮ ᱚᱞ ᱪᱤᱠᱤ ᱫᱚᱭ ᱯᱟᱱᱛᱮ ᱧᱟᱢ ᱠᱮᱫᱟ, ᱚᱞ ᱪᱤᱠᱤ ᱫᱚᱭ ᱥᱮᱬᱟ ᱠᱮᱫᱟ, ᱟᱨ ᱚᱱᱟ ᱯᱚᱛᱚᱵ ᱨᱮᱫᱚᱭ ᱚᱞ ᱟᱠᱟᱫᱟᱭ᱾ ᱟᱨ ᱯᱚᱱᱰᱤᱛ ᱨᱚᱜᱷᱩᱱᱟᱛᱷ ᱢᱩᱨᱢᱩ ᱚᱞᱟᱜ ᱞᱮᱠᱟ ᱟᱸᱡᱚᱢ ᱯᱮ ᱱᱟᱦᱟᱜ ᱠᱚᱲᱟ ᱠᱩᱲᱤ ᱠᱚ ᱪᱮᱫ ᱮ ᱚᱞ ᱟᱠᱟᱫ᱾